ᱡᱚᱦᱟᱨ ᱜᱮ, ᱟᱠᱚ ᱫᱤᱱ ᱞᱮᱠᱟ ᱜᱮ ᱥᱟᱹᱜᱩᱱ ᱥᱮᱴᱮᱨ ᱮᱱ ᱛᱟᱵᱚᱱᱟ ᱱᱤᱭᱟᱹ ᱥᱤᱡᱚᱱ ᱨᱮ ᱮᱱᱴᱟᱨᱴᱮᱱᱢᱮᱱᱴ ᱤᱭᱩᱴᱤᱭᱩᱵ ᱪᱮᱱᱮᱞ ᱢᱟᱨᱯᱷᱚᱛ᱾ ᱤᱧ ᱵᱩᱫᱷᱞᱟᱞ ᱠᱤᱥᱠᱩ ᱟᱨ ᱱᱤᱛᱚᱜ ᱫᱚᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱛᱮᱦᱚᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱠᱚᱱᱴᱮᱥᱴ ᱨᱮᱱᱟᱜ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱞᱟᱦᱟᱨᱮ ᱥᱮᱴᱮᱨᱚᱜ ᱢᱟ᱾ ᱥᱟᱱᱟᱢ ᱠᱚᱴᱷᱮᱱ ᱱᱮᱦᱚᱨ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱮᱢ ᱠᱟᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ ᱟᱞᱮ ᱱᱤᱭᱟᱹ ᱥᱤᱡᱚᱱ ᱨᱮ ᱮᱱᱴᱟᱨᱴᱮᱱᱢᱮᱱᱴ ᱯᱟᱦᱴᱟ ᱠᱷᱚᱱ᱾ ᱟᱨ ᱡᱩᱫᱤ ᱟᱯᱮ ᱦᱚᱸ ᱜᱚᱲᱚ ᱥᱚᱯᱚᱦᱚᱫ ᱢᱚᱱᱮ ᱢᱮᱱᱟᱜ ᱠᱷᱟᱡ, ᱟᱞᱮ ᱣᱟᱴᱥᱮᱯ ᱯᱞᱟᱥ ᱟᱞᱮ ᱥᱟᱶᱛᱮ ᱠᱚᱱᱴᱮᱠᱴ ᱢᱮᱱᱟᱜ ᱵᱚᱱ ᱠᱷᱟᱡ, ᱤᱢᱳ ᱦᱳ, ᱢᱮᱥᱮᱧᱡᱟᱨ, ᱯᱷᱮᱥᱵᱩᱠ, ᱚᱠᱟ ᱠᱚ ᱢᱟᱫᱽᱫᱷᱚᱢ ᱛᱮ ᱠᱚᱱᱴᱮᱠᱴ ᱢᱮᱱᱟᱜ ᱵᱚᱱ ᱠᱷᱟᱡ, ᱚᱸᱰᱮ ᱠᱷᱚᱱ ᱦᱚᱸ ᱜᱚᱲᱚ ᱥᱚᱯᱚᱦᱚᱫ ᱨᱮᱱᱟᱜ ᱛᱤ ᱵᱚᱱ ᱞᱟᱦᱟ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱛᱷᱟᱨᱰ ᱨᱟᱣᱩᱱᱰ ᱨᱮ 20 ᱡᱚᱱᱟ ᱠᱚᱱᱴᱮᱥᱴᱮᱱᱴ ᱢᱮᱱᱟᱜ ᱠᱚᱣᱟ᱾ ᱟᱨ ᱟᱯᱮ ᱠᱚ ᱴᱷᱮᱱ ᱢᱤᱫᱴᱮᱱ ᱚᱯᱷᱟᱨ ᱤᱧ ᱫᱚᱦᱚ ᱠᱟᱜ ᱛᱟᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱚᱠᱚᱭ ᱚᱠᱚᱭ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱚᱠᱚᱭᱟᱜ ᱰᱷᱮᱨ ᱯᱚᱭᱮᱱᱴ ᱦᱤᱡᱩᱜ ᱛᱟᱭᱟ, ᱭᱟᱱᱤ ᱢᱟᱨᱠᱥ ᱡᱚᱛᱚ ᱠᱷᱚᱱ ᱰᱷᱮᱨ ᱦᱤᱡᱩᱜ ᱛᱟᱭᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱥᱟᱱᱟᱢ ᱠᱚᱱᱴᱮᱥᱴᱮᱱᱴ ᱟᱜ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱟᱞᱮ ᱠᱚᱴᱷᱮᱱ ᱚᱯᱷᱟᱨ ᱢᱮᱱᱟᱜᱼᱟ, ᱟᱞᱮ ᱴᱷᱮᱱ ᱠᱷᱚᱱ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱚᱱᱟᱛᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱚᱠᱚᱭᱟᱜ ᱠᱚᱱᱴᱮᱥᱴᱮᱱᱴ ᱰᱷᱮᱨ ᱯᱚᱭᱮᱱᱴ ᱦᱤᱡᱩᱜ ᱛᱟᱭᱟ ᱢᱮᱱᱛᱮ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱱᱤᱭᱟᱹ ᱫᱚ ᱛᱷᱟᱨᱰ ᱨᱟᱣᱩᱱᱰ ᱞᱟᱹᱜᱤᱫ ᱠᱟᱱᱟ᱾ ᱟᱨ ᱱᱤᱛᱚᱜ ᱫᱚᱵᱚᱱ ᱧᱮᱞᱟ ᱥᱮᱨᱮᱧ ᱵᱷᱤᱰᱤᱭᱳ, ᱛᱷᱟᱨᱰ ᱨᱟᱣᱩᱱᱰ ᱨᱮᱱᱟᱜ ᱥᱮᱨᱮᱧ ᱵᱷᱤᱰᱤᱭᱳ, ᱡᱟᱦᱟᱸᱭ ᱫᱚ ᱨᱚᱛᱱᱚᱢᱚᱭ ᱱᱚᱜᱚᱨᱯᱟᱞᱤᱠᱟ ᱠᱷᱚᱱ ᱢᱮᱱᱟᱭ ᱛᱟᱵᱚᱱᱟ ᱠᱚᱱᱴᱮᱥᱴᱮᱱᱴ ᱱᱚᱢᱵᱚᱨ 52 ᱥᱟᱢᱞᱟᱞ ᱦᱮᱢᱵᱨᱚᱢ᱾ ᱦᱮᱸ ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞ ᱛᱟᱭᱟ ᱩᱱᱤ ᱜᱚᱢᱠᱮᱭᱟᱜ ᱥᱮᱨᱮᱧ ᱵᱷᱤᱰᱤᱭᱳ᱾ ᱫᱩᱞᱟᱹᱲᱤᱭᱟᱹ ᱢᱟᱱᱚᱛᱟᱱ ᱜᱚᱜᱚ ᱵᱟᱵᱟ ᱵᱚᱭᱦᱟ ᱢᱤᱥᱨᱟᱧ ᱠᱚ ᱟᱨ ᱥᱨᱤᱡᱚᱱ ᱢᱤᱰᱤᱭᱟ ᱮᱱᱴᱟᱨᱴᱮᱱᱢᱮᱱᱴ ᱨᱮᱱ ᱢᱟᱱᱚᱱᱤᱭᱟᱹ ᱜᱚᱢᱠᱮ ᱢᱟᱱᱚᱛᱟᱱ ᱵᱚᱭᱦᱟ ᱢᱤᱥᱤ ᱠᱚ ᱟᱨ ᱡᱟᱦᱟᱸᱭ ᱫᱚ ᱡᱚᱡᱽ ᱞᱮᱠᱟᱛᱮ ᱢᱮᱱᱟᱜ ᱠᱚ ᱩᱱᱠᱩ ᱢᱟᱱᱚᱛᱟᱱ ᱜᱚᱢᱠᱮ ᱛᱟᱠᱚ ᱠᱚᱦᱚᱸ ᱥᱟᱱᱟᱢ ᱠᱚᱴᱷᱮᱱ ᱤᱧᱟᱹᱜ ᱥᱟᱹᱜᱟᱹᱭ ᱞᱮᱠᱟᱛᱮ ᱢᱟᱱᱚᱛ ᱡᱚᱦᱟᱨ ᱟᱨ ᱰᱚᱵᱚᱜ᱾ ᱛᱤᱦᱤᱧ ᱱᱚᱣᱟ ᱥᱨᱤᱡᱚᱱ ᱢᱤᱰᱤᱭᱟ ᱮᱱᱴᱟᱨᱴᱮᱱᱢᱮᱱᱴ ᱨᱮ ᱡᱟᱦᱟᱸ ᱫᱚ ᱫᱚᱥᱨᱟ ᱨᱟᱣᱩᱱᱰ ᱠᱷᱚᱱ ᱛᱮᱥᱨᱟ ᱨᱟᱣᱩᱱᱰ ᱨᱮ ᱱᱤᱛᱚᱜ ᱡᱟᱦᱟᱸ ᱥᱩᱨᱩ ᱠᱟᱱᱟ ᱭᱟ ᱮᱦᱚᱵ ᱟᱠᱟᱱ, ᱚᱱᱟᱨᱮ ᱤᱧ ᱦᱚᱸᱧ ᱫᱚᱥᱨᱟ ᱨᱟᱣᱩᱱᱰ ᱠᱷᱚᱱ ᱛᱮᱥᱨᱟ ᱨᱟᱣᱩᱱᱰ ᱨᱮᱧ ᱥᱮᱞᱮᱫ ᱟᱠᱟᱱ ᱞᱟᱹᱜᱤᱫ ᱛᱮ ᱟᱨ ᱠᱚ ᱥᱮᱞᱮᱫ ᱟᱠᱟᱫᱤᱧ ᱞᱟᱹᱜᱤᱫ ᱛᱮ ᱟᱹᱰᱤ ᱨᱟᱹᱥᱠᱟᱹ ᱟᱨ ᱟᱹᱰᱤ ᱠᱩᱥᱤᱧ ᱵᱩᱡᱷᱟᱹᱣ ᱮᱫᱟ᱾ ᱟᱨ ᱚᱱᱟ ᱨᱟᱹᱥᱠᱟᱹ ᱥᱟᱶ ᱛᱮᱜᱮ ᱢᱤᱫ ᱞᱟᱜᱽᱬᱮ ᱥᱮᱨᱮᱧ ᱟᱨᱦᱚᱸᱧ ᱥᱟᱯᱲᱟᱣ ᱟᱹᱜᱩ ᱟᱠᱟᱫ ᱛᱟᱵᱚᱱᱟ᱾ ᱟᱨ ᱱᱚᱣᱟ ᱫᱚ ᱠᱷᱟᱥ ᱠᱟᱨᱤ ᱡᱩᱣᱟᱹᱱ ᱠᱚᱲᱟ ᱠᱩᱲᱤ ᱠᱚ ᱞᱟᱹᱜᱤᱫ ᱢᱤᱫ ᱡᱚᱱᱚᱪᱮᱛᱚᱱᱟ ᱞᱮᱠᱟ ᱛᱮᱦᱚᱸᱧ ᱥᱟᱯᱲᱟᱣ ᱟᱠᱟᱫ ᱛᱟᱵᱚᱱᱟ᱾ ᱟᱨ ᱟᱯᱮ ᱠᱚ ᱥᱟᱢᱟᱝ ᱨᱮ ᱱᱚᱣᱟ ᱱᱤᱛᱚᱜ ᱤᱧ ᱥᱮᱨᱮᱧ ᱟᱸᱡᱚᱢ ᱟᱯᱮᱭᱟ᱾ ᱟᱫᱚ ᱱᱚᱣᱟ ᱥᱮᱨᱮᱧ ᱢᱟᱲᱟᱝ ᱨᱮ ᱤᱧᱟᱹᱜ ᱠᱷᱟᱴᱚ ᱩᱯᱨᱩᱢ ᱤᱧ ᱫᱚᱦᱚᱭᱮᱫᱟ᱾ ᱤᱧ ᱫᱚ ᱠᱚᱱᱴᱮᱥᱴᱮᱱᱴ ᱱᱚᱢᱵᱚᱨ 52, ᱭᱟᱱᱤ ᱠᱤ 52 ᱠᱟᱱ ᱛᱤᱧᱟᱹ᱾ ᱟᱨ ᱤᱧᱟᱹᱜ ᱧᱩᱛᱩᱢ ᱦᱩᱭᱩᱜ ᱠᱟᱱᱟ ᱥᱭᱟᱢᱞᱟᱞ ᱦᱮᱢᱵᱨᱚᱢ, ᱨᱚᱛᱚᱢᱚᱭ ᱱᱚᱜᱚᱨ ᱯᱟᱞᱤᱠᱟ, ᱣᱟᱲᱟ ᱱᱚᱢᱵᱚᱨ 7, ᱠᱟᱯᱚᱲ ᱥᱩᱠᱟᱹ, ᱢᱚᱨᱚᱢ᱾ ᱟᱨ ᱢᱟ ᱛᱚᱵᱮ ᱱᱚᱣᱟ ᱩᱯᱨᱩᱢ ᱥᱟᱶ ᱛᱮᱜᱮ ᱟᱯᱮ ᱠᱚ ᱡᱟᱦᱟᱸ ᱥᱮᱨᱮᱧ ᱤᱧ ᱥᱟᱯᱲᱟᱣ ᱟᱠᱟᱫ, ᱚᱱᱟᱧ ᱥᱮᱨᱮᱧ ᱟᱸᱡᱚᱢ ᱟᱯᱮᱭᱟ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ ᱦᱩᱫᱤᱥ ᱨᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ ᱦᱩᱫᱤᱥ ᱨᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱵᱟᱝ ᱟᱱᱛᱮ ᱵᱩᱫ ᱟᱹᱠᱤᱞ ᱵᱟᱝ ᱟᱱᱛᱮ ᱥᱟᱱᱛᱟᱞ ᱠᱚᱣᱟᱝ ᱵᱳᱫ ᱵᱤᱱᱟᱹ ᱡᱩᱢᱤ ᱰᱩᱵᱤ ᱜᱮᱞ, ᱡᱩᱢᱤ ᱰᱩᱵᱤ ᱜᱮᱞ᱾ ᱚᱞᱚᱜ ᱯᱟᱲᱦᱟᱜ ᱵᱟᱝ ᱟᱱᱛᱮ ᱵᱩᱫ ᱟᱹᱠᱤᱞ ᱵᱟᱝ ᱟᱱᱛᱮ ᱥᱟᱱᱛᱟᱞ ᱠᱚᱣᱟᱝ ᱵᱳᱫ ᱵᱤᱱᱟᱹ ᱡᱩᱢᱤ ᱰᱩᱵᱤ ᱜᱮᱞ, ᱡᱩᱢᱤ ᱰᱩᱵᱤ ᱜᱮᱞ᱾ ᱥᱟᱱᱛᱟᱞ ᱠᱚᱣᱟᱝ ᱵᱳᱫ ᱵᱤᱱᱟᱹ ᱡᱩᱢᱤ ᱰᱩᱵᱤ ᱜᱮᱞ᱾ ᱟᱨ ᱠᱩᱢᱟ ᱠᱚ ᱥᱮᱴᱮᱨᱮᱱᱟ ᱢᱟᱨᱟᱝ ᱢᱟᱰᱮᱨ ᱵᱟᱹᱭᱥᱤ ᱨᱮ, ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ ᱡᱤᱵᱚᱱ ᱨᱮ, ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ᱾ ᱟᱨ ᱠᱩᱢᱟ ᱠᱚ ᱥᱮᱴᱮᱨᱮᱱᱟ ᱢᱟᱨᱟᱝ ᱢᱟᱰᱮᱨ ᱵᱟᱹᱭᱥᱤ ᱨᱮ, ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ, ᱯᱟᱹᱣᱨᱟᱹ ᱵᱟᱹᱴᱤ ᱨᱮ᱾ ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ ᱦᱩᱫᱤᱥ ᱨᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ ᱦᱩᱫᱤᱥ ᱨᱮᱫᱚᱢ ᱠᱷᱟᱴᱚ ᱜᱮᱭᱟ ᱨᱮ᱾ ᱵᱩᱫ ᱟᱹᱠᱤᱞ ᱦᱟᱢᱮᱴ ᱠᱟᱛᱮ, ᱟᱹᱠᱤᱞ ᱵᱟᱹᱛᱤ ᱨᱮᱵᱮᱫ ᱠᱟᱛᱮ, ᱡᱤᱵᱚᱱ ᱨᱮ ᱥᱟᱱᱛᱟᱞ ᱥᱚᱢᱟᱡᱽ ᱫᱮ ᱫᱩ ᱡᱩᱢᱤᱫ ᱢᱮ, ᱫᱮ ᱫᱩ ᱡᱩᱢᱤᱫ ᱢᱮ᱾ ᱵᱩᱫ ᱟᱹᱠᱤᱞ ᱦᱟᱢᱮᱴ ᱠᱟᱛᱮ, ᱟᱹᱠᱤᱞ ᱵᱟᱹᱛᱤ ᱨᱮᱵᱮᱫ ᱠᱟᱛᱮ, ᱡᱤᱵᱚᱱ ᱨᱮ ᱥᱟᱱᱛᱟᱞ ᱥᱚᱢᱟᱡᱽ ᱫᱮ ᱫᱩ ᱡᱩᱢᱤᱫ ᱢᱮ, ᱫᱮ ᱫᱩ ᱡᱩᱢᱤᱫ ᱢᱮ᱾ ᱥᱟᱱᱛᱟᱞ ᱥᱚᱢᱟᱡᱽ ᱫᱮ ᱫᱩ ᱡᱩᱢᱤᱫ ᱢᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱦᱩᱫᱤᱥ ᱨᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱦᱩᱫᱤᱥ ᱨᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱵᱟᱝ ᱟᱱᱛᱮ, ᱵᱩᱫ ᱟᱹᱠᱤᱞ ᱵᱟᱝ ᱟᱱᱛᱮ, ᱥᱟᱱᱛᱟᱞ ᱠᱚᱣᱟᱝ ᱵᱩᱫ ᱵᱤᱱᱟᱹ ᱡᱩᱢᱤ ᱰᱩᱵᱤ ᱜᱮᱞ, ᱡᱩᱢᱤ ᱰᱩᱵᱤ ᱜᱮᱞ᱾ ᱥᱟᱱᱛᱟᱞ ᱠᱚᱣᱟᱝ ᱵᱩᱫ ᱵᱤᱱᱟᱹ ᱡᱩᱢᱤ ᱰᱩᱵᱤ ᱜᱮᱞ᱾ ᱟᱨ ᱠᱩᱢᱟ ᱠᱚ ᱥᱮᱴᱮᱨᱮᱱᱟ ᱢᱟᱨᱟᱝ ᱢᱟᱹᱰᱤ ᱨᱮ ᱵᱟᱹᱭᱥᱤ ᱨᱮ, ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ, ᱯᱟᱹᱣᱨᱟᱹ ᱵᱟᱹᱴᱤ ᱨᱮ᱾ ᱟᱨ ᱠᱩᱢᱟ ᱠᱚ ᱥᱮᱴᱮᱨᱮᱱᱟ ᱢᱟᱨᱟᱝ ᱢᱟᱹᱰᱤ ᱨᱮ ᱵᱟᱹᱭᱥᱤ ᱨᱮ, ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ, ᱡᱤᱵᱚᱱ ᱨᱮ ᱟᱢ ᱫᱚᱭᱮᱢ ᱡᱚᱵᱮ ᱟᱠᱟᱱ ᱯᱟᱹᱣᱨᱟᱹ ᱵᱟᱹᱴᱤ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱦᱩᱫᱤᱥ ᱨᱮᱫᱚᱢ ᱠᱷᱟᱴᱚ ᱜᱮᱭᱟ ᱨᱮ᱾ ᱵᱩᱫ ᱟᱹᱠᱤᱞ ᱦᱟᱢᱮᱴ ᱠᱟᱛᱮ, ᱟᱹᱠᱤᱞ ᱵᱟᱹᱛᱤ ᱨᱮᱵᱮᱫ ᱠᱟᱛᱮ, ᱡᱤᱵᱚᱱ ᱨᱮ ᱥᱟᱱᱛᱟᱞ ᱥᱚᱢᱟᱡᱽ ᱫᱮ ᱫᱩ ᱡᱩᱢᱤᱫ ᱢᱮ, ᱫᱮ ᱫᱩ ᱡᱩᱢᱤᱫ ᱢᱮ᱾ ᱵᱩᱫ ᱟᱹᱠᱤᱞ ᱦᱟᱢᱮᱴ ᱠᱟᱛᱮ, ᱟᱹᱠᱤᱞ ᱵᱟᱹᱛᱤ ᱨᱮᱵᱮᱫ ᱠᱟᱛᱮ, ᱡᱤᱵᱚᱱ ᱨᱮ ᱥᱟᱱᱛᱟᱞ ᱥᱚᱢᱟᱡᱽ ᱫᱮ ᱫᱩ ᱡᱩᱢᱤᱫ ᱢᱮ, ᱫᱮ ᱫᱩ ᱡᱩᱢᱤᱫ ᱢᱮ᱾ ᱥᱟᱱᱛᱟᱞ ᱥᱚᱢᱟᱡᱽ ᱫᱮ ᱫᱩ ᱡᱩᱢᱤᱫ ᱢᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱦᱩᱫᱤᱥ ᱨᱮᱫᱚᱢ ᱠᱷᱟᱴᱚ ᱜᱮᱭᱟ ᱨᱮ᱾ ᱚᱞᱚᱜ ᱯᱟᱲᱦᱟᱜ ᱪᱮᱫ ᱢᱮ ᱥᱮ ᱡᱤᱵᱚᱱ ᱨᱮ, ᱦᱩᱫᱤᱥ ᱨᱮᱫᱚᱢ ᱠᱷᱟᱴᱚ ᱜᱮᱭᱟ ᱨᱮ᱾ ᱢᱟ ᱛᱚᱵᱮ ᱥᱟᱱᱟᱢ ᱠᱚᱴᱷᱮᱱ ᱟᱨᱦᱚᱸ ᱫᱚᱦᱲᱟ ᱡᱚᱦᱟᱨ᱾ ᱤᱧᱟᱹᱜ ᱱᱚᱣᱟ ᱞᱟᱜᱽᱬᱮ ᱥᱮᱨᱮᱧ ᱪᱮᱫ ᱞᱮᱠᱟ ᱯᱮ ᱟᱸᱡᱚᱢᱟ, ᱵᱩᱡᱷᱟᱹᱣᱟ, ᱡᱚᱛᱚ ᱠᱚᱛᱮ ᱠᱩᱥᱤᱭᱟᱜ ᱠᱷᱟᱡ ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱡᱟᱦᱟᱸ ᱫᱚ ᱥᱤᱨᱡᱚᱱ ᱢᱤᱰᱤᱭᱟ ᱮᱱᱴᱟᱨᱴᱮᱱᱢᱮᱱᱴ ᱱᱤᱛᱚᱜ ᱮᱦᱚᱵ ᱟᱠᱟᱱᱟ, ᱚᱱᱟ ᱦᱚᱸ ᱥᱟᱵᱥᱠᱨᱟᱭᱤᱵ ᱯᱮ᱾ ᱟᱨ ᱡᱟᱦᱟᱸᱴᱟᱜ ᱜᱷᱟᱱᱴᱤ ᱢᱮᱱᱟᱜᱼᱟ, ᱚᱱᱟ ᱦᱚᱸ ᱚᱛᱟᱭ ᱛᱟᱵᱚᱱ ᱯᱮ, ᱡᱮᱢᱚᱱ ᱱᱟᱣᱟ ᱱᱟᱣᱟ ᱵᱷᱤᱰᱤᱭᱳ ᱟᱯᱮ ᱠᱚᱴᱷᱮᱱ ᱥᱚᱦᱚᱨ ᱥᱮᱴᱮᱨᱚᱜ ᱢᱟ᱾ ᱡᱚᱛᱚ ᱠᱚᱴᱷᱮᱱ ᱢᱟᱱᱚᱛ ᱡᱚᱦᱟᱨ᱾ ᱟᱫᱚ ᱵᱚᱭᱦᱟ ᱢᱤᱥᱤ ᱠᱚ, ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱥᱮᱨᱮᱧ ᱵᱷᱤᱰᱤᱭᱳ? ᱥᱟᱱᱟᱢ ᱴᱷᱮᱱ ᱱᱮᱦᱚᱨ ᱢᱮᱱᱟᱜᱼᱟ, ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱛᱤᱱᱟᱹᱜ ᱵᱚᱭᱦᱟ ᱢᱤᱥᱤ ᱠᱚ ᱥᱮᱞᱮᱫ ᱠᱟᱱ 20 ᱡᱚᱱᱟ ᱠᱚᱱᱴᱮᱥᱴᱮᱱᱴ ᱵᱚᱭᱦᱟ ᱢᱤᱥᱤ ᱠᱚ ᱟᱹᱰᱤ ᱟᱹᱰᱤ ᱟᱭᱢᱟ ᱥᱟᱨᱦᱟᱣ᱾ ᱱᱤᱭᱟᱹ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱱᱟᱢ ᱠᱚᱱᱴᱮᱥᱴᱮᱱᱴ ᱴᱷᱮᱱ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ ᱢᱮᱱᱛᱮ᱾ ᱟᱨ ᱛᱤᱱᱟᱹᱜ ᱵᱚᱱ ᱧᱮᱞᱮᱫ ᱠᱟᱱ ᱥᱟᱱᱟᱢ ᱫᱩᱞᱟᱹᱲᱤᱭᱟᱹ ᱵᱚᱭᱦᱟ ᱢᱤᱥᱤ ᱠᱚᱴᱷᱮᱱ ᱦᱚᱸ ᱱᱮᱦᱚᱨ ᱛᱟᱦᱮᱱᱟ, ᱯᱨᱚᱛᱮᱠ ᱵᱷᱤᱰᱤᱭᱳ ᱥᱮᱭᱟᱨ ᱛᱟᱵᱚᱱ ᱯᱮ᱾ ᱟᱨ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱱᱤᱭᱟᱹ ᱛᱷᱟᱨᱰ ᱨᱟᱣᱩᱱᱰ ᱨᱮ ᱚᱠᱚᱭᱟᱜ ᱰᱷᱮᱨ ᱢᱟᱨᱠᱥ ᱦᱤᱡᱩᱜᱼᱟ, ᱩᱱᱠᱩ 20 ᱡᱚᱱᱟ ᱠᱚᱱᱴᱮᱥᱴᱮᱱᱴ ᱢᱚᱫᱽᱫᱷᱮ ᱨᱮ ᱛᱷᱟᱨᱰ ᱨᱟᱣᱩᱱᱰ ᱨᱮ ᱚᱠᱚᱭᱟᱜ ᱢᱚᱡᱽ ᱥᱮᱨᱮᱧ ᱢᱮᱱᱟᱜᱼᱟ, ᱭᱟᱱᱤ ᱯᱚᱭᱮᱱᱴ ᱰᱷᱮᱨ ᱦᱤᱡᱩᱜᱼᱟ ᱢᱮᱱᱛᱮ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱡᱤᱛᱟᱹᱜ ᱛᱟᱵᱚᱱ ᱯᱮ 200 ᱨᱮᱱᱟᱜ ᱨᱤᱪᱟᱨᱡᱽ᱾ ᱱᱤᱭᱟᱹ ᱫᱚ ᱚᱯᱷᱟᱨ ᱢᱮᱱᱟᱜᱼᱟ ᱥᱟᱱᱟᱢ ᱠᱚᱴᱷᱮᱱ᱾ ᱦᱮᱸ ᱢᱟ ᱛᱚᱵᱮ, ᱱᱤᱭᱟᱹ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱛᱟᱦᱮᱱᱟ᱾ ᱦᱮᱸ ᱢᱟ ᱛᱚᱵᱮ, ᱱᱮᱠᱥᱴ ᱵᱷᱤᱰᱤᱭᱳ ᱨᱮ ᱦᱤᱡᱩᱜ ᱵᱟᱪᱷᱟ ᱫᱚᱦᱚ ᱠᱟᱛᱮ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱥᱤᱨᱡᱚᱱ ᱮᱱᱴᱟᱨᱴᱮᱱᱢᱮᱱᱴ ᱯᱟᱦᱴᱟ ᱠᱷᱚᱱ ᱤᱧ ᱵᱩᱫᱷᱞᱟᱞ ᱠᱤᱥᱠᱩ ᱵᱤᱫᱟᱹᱭ ᱠᱷᱚᱡᱚᱜ ᱠᱟᱱᱟ᱾ ᱰᱚᱵᱚᱜ ᱡᱚᱦᱟᱨ ᱜᱮ᱾